ᱛᱮᱦᱮᱧ ᱫᱚ ᱟᱞᱮ ᱫᱚ ᱛᱟᱞᱮ ᱯᱤᱴᱷᱟᱹ, ᱢᱚᱴᱷᱮ ᱵᱟᱝ ᱦᱩᱭᱩᱜ ᱠᱟᱱᱟ ᱟᱹᱭᱴᱷᱟᱹ, ᱫᱩᱲᱩᱵ ᱠᱟᱛᱮ ᱡᱚᱢᱟᱵᱚᱱ ᱛᱟᱞᱮ ᱯᱤᱴᱷᱟᱹ᱾ ᱟᱪᱪᱷᱟ ᱵᱚᱭᱦᱟ ᱠᱚ, ᱵᱟᱲᱟᱭᱟᱯᱮ ᱥᱮ, ᱛᱟᱞᱮ ᱫᱚ ᱦᱩᱰᱤᱧ ᱡᱚᱠᱷᱚᱱ ᱦᱚᱸ ᱥᱚᱡᱟ ᱵᱚᱱ ᱡᱚᱢᱟ, ᱤᱱᱟᱹ ᱯᱚᱨᱮ ᱱᱚᱜᱼᱚᱭ ᱱᱤᱡ ᱵᱤᱞᱤ ᱠᱟᱛᱮ ᱵᱚᱱ ᱡᱚᱢᱟ᱾ ᱟᱨᱚ ᱱᱚᱣᱟ ᱡᱚᱢ ᱵᱟᱲᱟ ᱠᱟᱛᱮ ᱵᱷᱤᱛᱨᱤ ᱨᱮ ᱡᱟᱦᱟᱱᱟᱜ ᱥᱚᱡᱟ ᱛᱟᱦᱮᱸ ᱠᱚᱜᱼᱟ, ᱴᱟᱹᱝᱠᱩ ᱛᱮᱫ, ᱚᱱᱟ ᱨᱮᱱᱟᱜ ᱟᱨᱦᱚᱸ ᱵᱚᱱ ᱡᱚᱢᱟ, ᱵᱟᱥᱮ? ᱛᱟᱨ ᱢᱟᱱᱮ ᱱᱚᱣᱟ ᱯᱷᱚᱲ ᱫᱚ ᱯᱮ ᱛᱷᱚᱨ ᱵᱚᱱ ᱡᱚᱢᱮᱜᱼᱟ ᱵᱚᱱ᱾ ᱵᱟᱝ ᱚᱪᱚᱜᱚᱜ ᱠᱟᱱᱟ᱾ ᱩᱱᱟᱹᱜ ᱫᱚ ᱪᱮᱫ ᱛᱮᱫ ᱠᱮᱴᱮᱡ ᱟᱠᱟᱱᱟ, ᱵᱤᱞᱤ ᱠᱟᱱᱟ ᱥᱮ ᱵᱟᱝ ᱵᱤᱞᱤ ᱠᱟᱱᱟ ᱫᱚ? ᱱᱚᱰᱮ ᱫᱚ ᱪᱟᱸᱫᱚ ᱵᱚᱸᱜᱟ ᱫᱚ ᱱᱚᱝᱠᱟ ᱵᱟᱠᱚ ᱵᱤᱞᱤ ᱠᱟᱜᱼᱟ, ᱢᱤᱫ ᱥᱟᱭᱤᱰ ᱫᱚ ᱵᱟᱝ ᱵᱤᱞᱤ ᱞᱮᱜᱼᱟ ᱟᱨ ᱢᱤᱫ ᱥᱟᱭᱤᱰ ᱫᱚ ᱵᱤᱞᱤ ᱠᱟᱜᱼᱟ᱾ ᱪᱮᱫ ᱨᱮ ᱯᱷᱩᱴᱵᱚᱞᱤᱧ ᱠᱷᱮᱞᱳᱭᱟ ᱦᱟᱸᱜ ᱱᱚᱣᱟ᱾ ᱛᱤᱱᱟᱹᱜ ᱠᱚᱥᱴᱚ ᱛᱮ ᱯᱷᱟᱥᱴ ᱴᱟᱭᱤᱢ ᱦᱟᱸᱜ ᱛᱟᱞᱮ ᱯᱤᱴᱷᱟᱹᱧ ᱵᱮᱱᱟᱣᱮᱫ ᱛᱟᱵᱚᱱᱟ, ᱦᱳᱭ ᱥᱮ᱾ ᱪᱮᱫ ᱞᱮᱠᱟᱱᱟᱜ ᱤᱧ ᱵᱮᱱᱟᱣᱮᱫᱼᱟ, ᱫᱮᱠᱷᱟᱣ ᱟᱯᱮᱭᱟᱹᱧ ᱦᱟᱸᱜ, ᱦᱳᱭ, ᱜᱟᱱᱮᱜ ᱟᱹᱧ ᱥᱮ ᱵᱟᱹᱧ ᱜᱟᱱᱮᱜᱼᱟ ᱦᱟᱸᱜ᱾ ᱜᱟᱱ ᱨᱮᱦᱚᱸᱧ ᱫᱮᱠᱷᱟᱣ ᱟᱯᱮᱭᱟ, ᱵᱟᱹᱧ ᱜᱟᱱ ᱨᱮᱦᱚᱸᱧ ᱫᱮᱠᱷᱟᱣ ᱟᱯᱮ ᱜᱮᱭᱟ ᱦᱟᱸᱜ᱾ ᱡᱮᱦᱮᱛᱩ ᱟᱨᱟᱢᱵᱷᱚ ᱟᱠᱟᱫ ᱟᱹᱧ, ᱢᱩᱪᱟᱹᱫ ᱢᱟ ᱦᱩᱭᱟᱹᱧ ᱜᱮᱭᱟ, ᱵᱟᱠᱷᱟᱱ ᱟᱯᱮ ᱵᱟᱯᱮ ᱵᱩᱡᱷᱟᱹᱜ ᱟᱯᱮ, ᱥᱮ ᱵᱟᱝ? ᱠᱟᱛᱷᱟ ᱫᱚ ᱚᱱᱟ ᱠᱟᱱ ᱜᱮᱭᱟ᱾ ᱩᱨ ᱥᱟᱯᱷᱟ, ᱯᱷᱟᱭᱱᱟᱞᱤ ᱱᱚᱜᱼᱚᱭ ᱱᱤᱡ ᱛᱟᱞᱮ, ᱱᱚᱣᱟ ᱪᱚᱯᱟ᱾ ᱛᱮᱦᱮᱧ ᱫᱚ ᱟᱞᱮ ᱛᱟᱞᱮ ᱯᱤᱴᱷᱟᱹ, ᱢᱚᱴᱷᱮ ᱵᱟᱝ ᱠᱚᱨᱟᱣ ᱠᱟᱱᱟ ᱟᱹᱭᱴᱷᱟᱹ, ᱟᱨ ᱥᱟᱱᱟᱢ ᱦᱚᱲ ᱜᱮ ᱢᱮᱥᱟ ᱠᱟᱛᱮ ᱡᱚᱢ ᱢᱟᱵᱚᱱ ᱯᱤᱴᱷᱟᱹ᱾ ᱟᱨ ᱥᱟᱱᱟᱢ ᱠᱚᱜᱮ ᱡᱚᱦᱟᱨ, ᱛᱮᱦᱮᱧᱟᱜ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱛᱮᱦᱮᱧ ᱫᱚ ᱯᱤᱴᱷᱟᱹᱧ ᱡᱚᱢᱟ ᱥᱮ, ᱚᱱᱟ ᱠᱷᱟᱹᱛᱤᱨ ᱛᱮ ᱟᱹᱰᱤ ᱠᱷᱩᱥᱤ ᱨᱟᱹᱥᱠᱟᱹᱧ ᱵᱩᱡᱷᱟᱹᱣᱮᱫᱼᱟ᱾ ᱟᱨ ᱡᱮᱛᱮ ᱦᱚᱲᱟᱜ ᱪᱮᱱᱮᱞ ᱜᱤᱧ ᱧᱮᱞ ᱠᱮᱫ, ᱠᱷᱟᱹᱞᱤ ᱛᱟᱞᱮ ᱯᱤᱴᱷᱟᱹ, ᱛᱟᱞᱮ ᱯᱤᱴᱷᱟᱹ ᱜᱮᱠᱚ ᱟᱹᱜᱩ ᱠᱮᱫ᱾ ᱤᱧ ᱢᱟ ᱩᱞᱤ ᱫᱟᱜ ᱠᱚᱢᱟ ᱛᱤᱧ ᱵᱷᱟᱨᱟᱲ ᱮᱱᱟ, ᱥᱟᱨᱟᱲ ᱮᱱᱟ, ᱵᱟᱱ ᱜᱟᱰᱟ ᱫᱟᱜ ᱞᱮᱠᱟ ᱞᱤᱸᱡᱤᱭᱮᱱᱟ ᱠᱷᱟᱹᱞᱤ ᱡᱩᱢᱲᱤ ᱛᱮ, ᱡᱩᱢᱲᱤ ᱛᱮ᱾ ᱚᱱᱟ ᱥᱟᱹᱜᱩᱱ ᱥᱤᱸᱜᱟᱹᱲ ᱜᱟᱛᱮ ᱠᱚ, 5ᱴᱟ ᱵᱟᱡᱟᱣᱮᱱᱟ ᱟᱨ ᱮᱱᱟᱝ ᱨᱮ ᱛᱟᱞᱮ ᱛᱟᱵᱚᱱ ᱩᱨᱩᱫ ᱠᱟᱛᱮ ᱤᱧ ᱫᱚᱦᱚ ᱞᱮᱫ ᱛᱟᱦᱮᱸᱫ, ᱚᱱᱟᱜᱮ ᱱᱤᱛᱚᱜ ᱫᱚᱧ ᱵᱮᱱᱟᱣ ᱦᱩᱭ ᱠᱮᱫ ᱛᱟᱵᱚᱱᱟ ᱯᱤᱴᱷᱟᱹ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱪᱮᱫ ᱞᱮᱠᱟ ᱱᱚᱜᱼᱚᱭ ᱱᱤᱡ ᱥᱟᱠᱟᱢ ᱧᱩᱨ ᱛᱮᱢᱟ ᱯᱮᱨᱮᱡ ᱪᱟᱵᱟ ᱟᱠᱟᱱᱟ᱾ ᱟᱨ ᱦᱟᱸᱰᱮ ᱢᱟ ᱦᱟᱱᱮ ᱫᱟᱠᱟᱧ ᱪᱚᱸᱫᱟ ᱟᱠᱟᱫ, ᱧᱮᱞᱚᱜ ᱠᱟᱱᱟ ᱧᱩᱞᱩ ᱧᱩᱞᱩ ᱦᱟᱱᱮ ᱡᱩᱞᱩᱜ ᱠᱟᱱᱟ᱾ ᱟᱨ ᱱᱚᱜᱼᱚ ᱱᱚᱣᱟ ᱠᱚᱜᱮᱧ ᱡᱚᱜ ᱯᱷᱩᱨᱪᱟᱹ ᱵᱟᱲᱟᱭ ᱛᱟᱵᱚᱱᱟ᱾ ᱵᱟᱵᱟᱭ ᱥᱮᱱ ᱟᱠᱟᱱᱟᱭ, ᱚᱠᱟᱛᱮ ᱪᱟᱞᱟᱜ ᱠᱟᱱᱟᱭ? ᱦᱟᱴᱮ ᱥᱮᱱ ᱟᱠᱟᱱᱟ᱾ ᱟᱨ ᱦᱚᱞᱟᱱᱟᱜ ᱵᱷᱤᱰᱤᱭᱳ ᱨᱮᱜᱮ ᱪᱮᱛᱟᱧ ᱞᱟᱹᱭ ᱞᱮᱫ ᱛᱟᱦᱮᱸᱫ, ᱵᱟᱵᱟ ᱫᱚ ᱰᱮᱞᱤ ᱛᱟᱞᱮ ᱦᱟᱴᱮ ᱥᱮᱱᱚᱜᱼᱟ ᱟᱨ ᱰᱮᱞᱤ ᱜᱮ ᱟᱭᱥᱚᱭ ᱟᱹᱜᱩᱭᱟ᱾ ᱩᱱᱤ ᱫᱚ ᱢᱟᱱᱮ ᱦᱟᱺᱰᱤ ᱧᱩ ᱯᱟᱹᱨᱠᱟᱹᱣ ᱦᱚᱲ ᱠᱟᱱᱟᱭ ᱥᱮ, ᱟᱭᱥᱚ ᱵᱟᱭ ᱡᱚᱢ ᱞᱮᱠᱷᱟᱱ ᱫᱚ ᱫᱟᱠᱟ ᱛᱟᱭ ᱵᱟᱝ ᱦᱚᱡᱚᱢᱚᱜᱼᱟ᱾ ᱚᱱᱟ ᱠᱷᱟᱹᱛᱤᱨ ᱛᱮ ᱟᱫᱚ ᱪᱚᱞᱚ ᱟᱹᱞᱤᱧ ᱦᱚᱸᱞᱤᱧ ᱯᱟᱹᱨᱠᱟᱹᱣᱮᱱᱟ ᱟᱭᱳ ᱥᱟᱞᱟᱜ, ᱟᱡ ᱥᱟᱶᱛᱮ᱾ ᱟᱫᱚ ᱰᱮᱞᱤ ᱰᱮᱞᱤ ᱜᱮ ᱟᱹᱜᱩᱭᱟᱞᱮ, ᱰᱮᱞᱤ ᱰᱮᱞᱤ ᱜᱮ ᱟᱭᱥᱚ ᱞᱮ ᱡᱚᱢᱟᱞᱮ᱾ ᱛᱚ ᱤᱧ ᱫᱚ ᱵᱮᱲᱟ ᱵᱮᱲᱤᱧ ᱟᱹᱲᱤᱥ ᱜᱚᱫᱚᱜᱼᱟ ᱟᱨ ᱟᱹᱠᱤᱱ ᱫᱚ ᱵᱟᱹᱠᱤᱱ ᱟᱹᱲᱤᱥᱚᱜᱼᱟ ᱠᱤᱱ᱾ ᱟᱨ ᱳᱠᱮ, ᱪᱚᱞᱚ ᱱᱤᱛᱚᱜ ᱛᱚᱵᱮᱧ ᱡᱚᱜ ᱯᱷᱩᱨᱪᱟᱹ ᱞᱮᱜᱮ, ᱩᱥᱠᱮ ᱵᱟᱫ ᱯᱤᱴᱷᱟᱹᱧ ᱫᱮᱠᱷᱟᱣ ᱟᱵᱚᱱᱟ, ᱯᱤᱴᱷᱟᱹ ᱵᱚᱱ ᱡᱚᱢᱟ᱾ ᱦᱟᱛᱚᱢ, ᱟᱢ ᱡᱩᱫᱤ ᱱᱚᱝᱠᱟᱛᱮᱢ ᱦᱤᱡᱩᱜᱼᱟ, ᱢᱮᱱᱠᱷᱟᱱ ᱯᱤᱴᱷᱟᱹᱧ ᱮᱢᱟᱢᱟ᱾ ᱥᱚᱛᱚ? ᱟᱢ ᱦᱤᱡᱩᱜ ᱢᱮ ᱛᱚ᱾ ᱦᱚᱸ, ᱟᱢ ᱜᱮ, ᱟᱢ ᱜᱮ ᱦᱤᱡᱩᱜ ᱢᱮ᱾ ᱟᱢ ᱜᱮᱠᱚ ᱠᱷᱚᱡᱽ ᱠᱟᱱᱟ᱾ ᱩᱱᱤ ᱢᱤᱫᱴᱟᱝ ᱫᱟᱫᱟ ᱦᱚᱲ ᱢᱮᱱᱮᱜᱼᱟ, ᱩᱱᱤ ᱦᱟᱛᱚᱢ ᱢᱟ ᱛᱟᱵᱚᱱ ᱟᱹᱰᱤ ᱪᱚᱨᱚᱠᱮᱢ ᱞᱟᱡᱟᱣ ᱦᱚᱪᱚ ᱠᱮᱫᱮᱭᱟ, ᱟᱨ ᱢᱤᱫᱴᱟᱝ ᱵᱞᱚᱜ ᱨᱮᱫᱚ ᱱᱤᱦᱟᱹᱛ ᱟᱡᱟᱜ ᱢᱮᱫᱦᱟ ᱟᱹᱜᱩᱭ ᱛᱟᱭ ᱢᱮ᱾ ᱦᱤᱡᱩᱜ ᱢᱮ, ᱯᱤᱴᱷᱟᱹ ᱡᱚᱢᱟ ᱥᱚᱛᱚ ᱨᱟᱬᱚ, ᱤᱭᱩᱴᱩᱵᱽ ᱨᱟᱬᱚ᱾ ᱦᱤᱡᱩᱜ, ᱦᱤᱡᱩᱜ ᱢᱮ, ᱵᱟᱹᱧ ᱮᱢᱟᱢ ᱠᱷᱟᱱ ᱚᱱᱟ ᱠᱟᱛᱷᱟ ᱢᱤᱛᱟᱹᱧ ᱢᱮ᱾ ᱦᱮᱸ, ᱦᱤᱡᱩᱜ ᱟᱢ ᱛᱚ? ᱟᱢ ᱤᱱᱟᱹᱛᱮ ᱟᱹᱭᱩᱵᱚᱜᱼᱟ᱾ ᱦᱟᱹᱱᱠᱩ ᱛᱟᱵᱚᱱ ᱪᱮᱫ ᱞᱮᱠᱟ ᱠᱚ ᱯᱟᱨᱚᱢᱚᱜ ᱠᱟᱱᱟ, ᱪᱟᱵᱟᱨ ᱪᱩᱵᱩᱨ᱾ सीखे के हम एक पल राहों चलना। ᱦᱟᱭ ᱜᱟᱛᱮ ᱠᱚ, ᱦᱟᱯᱮ ᱛᱟᱵᱚᱱ ᱯᱤᱴᱷᱟᱹᱧ ᱟᱹᱜᱩᱭᱮᱜᱼᱟ᱾ Oh my God! ᱱᱤᱛᱚᱜ ᱫᱚ ᱫᱟᱜ ᱟᱹᱜᱩ ᱠᱚᱛᱮᱧ ᱯᱩᱨᱟᱹ ᱠᱚᱢᱯᱞᱤᱴ ᱠᱮᱜᱼᱟᱹᱧ, ᱚᱲᱟᱜ ᱠᱚ ᱡᱚᱜ ᱥᱟᱯᱷᱟ ᱠᱮᱜᱼᱟᱹᱧ, ᱜᱚᱴᱟ ᱠᱟᱹᱢᱤ ᱠᱚ ᱪᱟᱵᱟ ᱠᱮᱜᱼᱟᱹᱧ᱾ ᱟᱨ ᱱᱤᱛᱚᱜ ᱫᱚ ᱮᱱᱟᱝ ᱡᱚ ᱯᱤᱴᱷᱟᱹᱧ ᱵᱮᱱᱟᱣ ᱞᱮᱫ ᱛᱟᱦᱮᱸᱫ, ᱚᱱᱟᱜᱮ ᱱᱚᱜᱼᱚᱭ ᱛᱟᱵᱚᱱᱤᱧ ᱫᱮᱠᱷᱟᱣ ᱟᱯᱮ ᱠᱟᱱᱟ᱾ ᱱᱚᱜᱼᱚᱭ ᱱᱤᱱᱟᱹᱜ ᱰᱷᱮᱨ ᱛᱟᱞᱮ ᱯᱤᱴᱷᱟᱹ᱾ ᱟᱨ ᱪᱮᱫ ᱤᱧ ᱞᱟᱹᱭᱟ, ᱮᱱᱟᱝ ᱢᱟ ᱟᱹᱰᱤ ᱢᱚᱡᱽ, ᱢᱟᱱᱮ, ᱵᱟᱝᱟ, ᱵᱟᱝᱟ, ᱤᱧ ᱛᱤᱱ ᱡᱚᱠᱷᱟᱜ ᱥᱮ ᱛᱟᱞᱮᱧ ᱩᱨᱮᱫ ᱛᱟᱦᱮᱸᱫ, ᱩᱱ ᱡᱚᱠᱷᱟᱜ ᱢᱟ ᱟᱹᱰᱤ ᱥᱤᱵᱤᱞ ᱜᱮ ᱥᱚᱭᱤᱧ ᱠᱟᱱ ᱛᱟᱦᱮᱸᱫ᱾ ᱟᱫᱚ ᱢᱤᱫᱴᱟᱝ ᱤᱧ ᱪᱟᱠᱷᱟ ᱞᱟᱜ ᱛᱟᱦᱮᱸᱫ ᱫᱚ, ᱢᱟᱱᱮ, ᱵᱟᱵᱟᱫ ᱫᱚ ᱵᱟᱝ ᱛᱮ ᱦᱮᱣᱮᱨ ᱦᱮᱣᱮᱨ ᱵᱩᱡᱷᱟᱹᱜ ᱠᱟᱱᱟ, ᱪᱮᱫ ᱞᱮᱠᱟ ᱥᱮ ᱛᱟᱞᱮ ᱨᱮᱱᱟᱜ ᱥᱤᱵᱤᱞ ᱫᱚ ᱱᱚᱝᱠᱟ ᱜᱮ ᱵᱩᱡᱷᱟᱹᱜ ᱟᱠᱚ᱾ ᱦᱟᱯᱮ ᱥᱮ ᱢᱤᱫᱴᱟᱝ ᱵᱚᱱ ᱴᱨᱟᱭ ᱞᱮᱜᱮ, ᱱᱚᱣᱟ ᱪᱩᱱᱤ ᱢᱩᱱᱤᱭᱟᱜ ᱵᱚᱱ ᱴᱨᱟᱭ ᱞᱮᱜᱮ, ᱦᱳᱭ᱾ ᱮᱱᱟᱝ ᱢᱟ ᱩᱨ ᱡᱚᱠᱷᱟᱜ ᱢᱟ ᱩᱱᱟᱹᱜ ᱦᱮᱲᱮᱢ ᱥᱚᱭᱤᱧ ᱠᱟᱱ ᱛᱟᱦᱮᱸᱫ, ᱟᱨ ᱱᱤᱛᱚᱜ ᱫᱚ ᱪᱤᱠᱟᱹᱛᱮ ᱯᱤᱛᱟ ᱯᱤᱛᱟ ᱵᱩᱡᱷᱟᱹᱜ ᱠᱟᱱᱟ? ᱥᱮ ᱛᱟᱞᱮ ᱨᱮᱱᱟᱜ ᱥᱚᱣᱟᱫ ᱫᱚ ᱯᱤᱛᱟ ᱜᱮ? ᱥᱚ ᱡᱚᱠᱷᱟᱜ ᱢᱟᱛᱚ ᱟᱹᱰᱤ ᱪᱚᱨᱚᱠ ᱥᱚᱣᱟ᱾ ᱪᱮᱫ ᱛᱮᱭᱟᱨ ᱵᱟᱹᱧ ᱜᱟᱱ ᱟᱠᱟᱜᱼᱟ᱾ ᱤᱱᱟᱹᱜ ᱜᱮᱵᱚᱱ ᱡᱚᱢᱟ᱾ ᱮᱢᱟ, ᱟᱢ ᱞᱮᱠᱟᱱ ᱪᱤᱭᱟᱹᱞ ᱪᱮ ᱱᱚᱣᱟ? ᱦᱮᱸ? ᱠᱩᱥᱤᱭᱟᱜ ᱠᱟᱱᱟᱢ? ᱪᱷᱤᱠᱱᱤᱡ ᱠᱚ ᱜᱮᱜᱮᱨ ᱠᱟᱱᱟ, ᱱᱚᱰᱮ ᱫᱚ ᱫᱚᱢᱮ ᱪᱷᱤᱠᱱᱤᱡ ᱢᱮᱱᱟᱜ ᱠᱚᱣᱟ᱾ ᱪᱷᱤᱠᱱᱤᱡ ᱠᱚ ᱜᱮᱜᱮᱨ ᱠᱟᱱᱟ ᱭᱳ᱾ ᱪᱚᱞ, ᱱᱤᱛᱚᱜ ᱫᱚᱞᱟᱝ ᱪᱟᱞᱟᱜᱼᱟ ᱦᱟᱸᱰᱮ᱾ ᱦᱟᱸᱰᱮ ᱟᱯᱮ ᱚᱲᱟᱜ, ᱢᱟᱢᱚ ᱚᱲᱟᱜ᱾ ᱟᱯᱮ ᱦᱚᱸ᱾ ᱜᱟᱛᱮ ᱠᱚ, ᱦᱟᱛᱚᱢᱤᱧ ᱮᱢᱟᱭᱟ ᱢᱮᱱᱛᱮ, ᱟᱫᱚ ᱵᱮᱲᱟ ᱢᱟᱭ ᱦᱟᱹᱥᱩᱨᱚᱜ ᱠᱟᱱᱟ, ᱦᱟᱛᱚᱢ ᱢᱟ ᱜᱟᱹᱫᱷᱤᱜ ᱠᱟᱱ ᱜᱮᱭᱟ, ᱢᱮᱱ ᱠᱮᱜᱼᱟᱭ ᱜᱟᱯᱟ ᱤᱧ ᱫᱚ᱾ ᱟᱨ ᱜᱟᱹᱫᱷᱤᱜ ᱴᱷᱮᱱ ᱤᱧ ᱵᱟᱹᱧ ᱤᱫᱤ ᱞᱟᱜᱼᱟ, ᱚᱱᱟ ᱠᱷᱟᱹᱛᱤᱨ ᱛᱮ ᱱᱩᱭ ᱢᱟᱢᱟ ᱪᱷᱩᱣᱟᱧ ᱮᱢᱟᱫᱮᱭᱟ ᱯᱤᱴᱷᱟᱹ᱾ ᱦᱟᱛᱚᱢ ᱵᱷᱟᱜᱽ ᱟᱢ ᱫᱚ᱾ ᱟᱨ ᱪᱟᱞᱟᱜ ᱠᱟᱱᱟᱞᱤᱧ ᱱᱤᱛᱚᱜ ᱫᱚ᱾ ᱥᱤᱵᱤᱞ ᱜᱮ ᱧᱮᱞᱚᱜ ᱠᱟᱱᱟ ᱪᱮ ᱚᱱᱮ? ᱟᱨ ᱛᱤᱱᱟᱹᱜ ᱠᱤᱭᱩᱴ ᱪᱷᱩᱣᱟ ᱛᱟᱞᱮ, ᱧᱮᱞ ᱯᱮ᱾ ᱢᱟ ᱢᱟᱢᱟ, ᱞᱟᱹᱭ ᱢᱮ, ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱥᱤᱵᱤᱞ ᱠᱟᱱᱟ ᱪᱮ ᱵᱟᱝᱟ? ᱥᱤᱵᱤᱞ ᱠᱟᱱᱟ᱾ ᱥᱤᱵᱤᱞ ᱠᱟᱱᱟ? ᱛᱤᱱᱟᱹᱜ ᱰᱷᱮᱨ ᱡᱚᱢᱟᱢ ᱭᱳ? ᱢᱤᱫ ᱯᱞᱮᱴ᱾ ᱢᱤᱫ ᱯᱞᱮᱴ ᱡᱚᱢᱟᱢ? ᱚᱞᱚᱜ ᱠᱟᱱᱟᱢ ᱪᱮ ᱵᱟᱝᱟ? ᱠᱷᱟᱹᱞᱤ ᱡᱚᱢ ᱜᱮ ᱯᱟᱞᱮ ᱡᱚᱢᱮᱜᱼᱟᱢ? ᱦᱮᱸ, ᱚᱞᱚᱜ ᱦᱚᱸ᱾ ᱦᱳᱭ᱾ ᱰᱟᱠᱟᱭ ᱢᱮᱥᱮ ᱭᱳ, ᱰᱟᱠᱟᱭ ᱢᱮᱥᱮ, ᱢᱟ ᱵᱚᱰᱚ ᱢᱟ, ᱛᱤᱱᱟᱹᱜ ᱮᱢ ᱵᱟᱲᱟᱭᱟ? ᱢᱟᱥᱮ ᱭᱳ, ᱰᱟᱠ ᱜᱚᱫ ᱢᱮ᱾ ᱚ᱾ ᱦᱚᱸ᱾ ᱟ᱾ ᱦᱚᱸ᱾ ᱟᱴᱟᱭ᱾ ᱦᱚᱸ᱾ ᱫᱤᱜᱟᱭ᱾ ᱵᱟᱥ, ᱵᱟᱥ, ᱟᱹᱰᱤ ᱜᱟᱱᱮᱢ ᱪᱮᱫ ᱟᱠᱟᱫᱼᱟ ᱭᱳ᱾ ᱢᱟ, ᱢᱟ, ᱡᱚᱢ ᱞᱮᱢ, ᱡᱚᱢ ᱞᱮᱢ, ᱦᱳᱭ᱾ ᱡᱚᱢ ᱦᱩᱭ ᱠᱟᱛᱮᱫ ᱱᱟᱦᱟᱜ ᱟᱫᱚ ᱚᱞᱚᱜ ᱟᱞᱟᱝ, ᱦᱮᱸ? ᱦᱮᱸ, ᱢᱟ᱾ ᱪᱮᱫ? ᱚᱞᱚᱜ ᱛᱟᱢ ᱫᱚ᱾ ᱤᱧᱟᱹᱜ ᱚᱞᱚᱜ? ᱤᱧᱟᱹᱜ ᱚᱞᱚᱜ ᱦᱚᱸ ᱢᱮᱱᱟᱜ ᱜᱮᱭᱟ, 1, 2, 3, 4 ᱢᱮᱱᱟᱜ ᱜᱮᱭᱟ ᱤᱧᱟᱹᱜ ᱦᱚᱸ᱾ ᱟᱡ ᱫᱚ ᱦᱟᱸᱰᱮ ᱚᱞᱚᱜ ᱟᱞᱮ᱾ ᱟᱫᱚ?